ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜ ᱠᱟᱹᱱᱟᱹᱧ ᱟᱯᱮ ᱥᱟᱱᱟᱢ ᱠᱚᱯᱮ ᱱᱟᱯᱟᱭ ᱜᱮᱭᱟ ᱟᱨ ᱤᱧ ᱦᱚᱸ ᱟᱯᱮᱭᱟᱜ ᱫᱟᱭᱟ ᱫᱩᱞᱟᱹᱲ ᱛᱮ ᱱᱤᱛ ᱦᱟᱹᱵᱤᱡ ᱵᱮᱥ ᱟᱨ ᱱᱟᱯᱟᱭ ᱜᱮ᱾ ᱱᱤᱭᱟᱹ ᱛᱟᱠ ᱚᱠᱟ ᱫᱚ ᱭᱩᱴᱤᱭᱩᱵ ᱨᱮ ᱦᱩᱨᱞᱟᱹ ᱦᱩᱨᱞᱤ ᱵᱟᱲᱟᱭ ᱠᱟᱱ ᱵᱞᱚᱜᱟᱨ ᱵᱟᱹᱵᱩ ᱴᱩᱰᱩᱣᱟᱜ ᱵᱷᱤᱰᱤᱭᱳ᱾ ᱜᱟᱛᱮ ᱠᱚ, ᱫᱩᱠ ᱠᱷᱚᱵᱚᱨ ᱫᱚ ᱱᱚᱣᱟ ᱠᱟᱱᱟ ᱡᱮ ᱩᱱᱤ ᱚᱠᱟ ᱫᱚᱠᱚ ᱟᱨᱮᱥᱴ ᱠᱟᱫᱮᱭᱟ, ᱭᱟᱱᱤ ᱠᱤ 12 ᱛᱟᱹᱨᱤᱠᱷ 12 ᱵᱟᱡᱮ ᱧᱤᱫᱟᱹ ᱩᱱᱤ ᱫᱚᱠᱚ ᱠᱤᱰᱱᱮᱯ ᱠᱟᱫᱮᱭᱟ ᱯᱟᱹᱠᱩᱲ ᱱᱟᱜᱟᱨ ᱯᱩᱞᱤᱥ ᱛᱮ᱾ ᱜᱟᱛᱮ ᱠᱚ, ᱠᱤᱰᱱᱮᱯ ᱥᱚᱵᱫ ᱱᱚᱣᱟ ᱤᱭᱟᱹᱛᱤᱧ ᱢᱮᱱᱫᱟ, 12 ᱵᱟᱡᱮ ᱧᱤᱫᱟᱹ ᱦᱮᱡ ᱠᱟᱛᱮ ᱵᱟᱝ ᱫᱚ ᱱᱳᱴᱤᱥ ᱠᱚ ᱠᱩᱞ ᱞᱮᱫ, ᱵᱟᱝ ᱫᱚ ᱩᱱᱠᱩ ᱚᱲᱟᱜ ᱨᱮᱱ ᱠᱚ ᱞᱟᱹᱭᱟᱫ ᱠᱚ, ᱵᱟᱝ ᱫᱚ ᱟᱛᱳ ᱦᱚᱲ ᱠᱚ ᱞᱟᱹᱭᱟᱫ ᱠᱚ, ᱵᱟᱝ ᱫᱚ ᱢᱟᱹᱡᱷᱤ ᱯᱨᱚᱫᱷᱟᱱ ᱥᱮ ᱟᱛᱳ ᱨᱮᱱ ᱢᱚᱬᱮ ᱦᱚᱲ ᱞᱮᱠᱷᱟ ᱡᱚᱱᱟ ᱠᱚ ᱵᱟᱝ ᱫᱚᱠᱚ ᱞᱟᱹᱭᱟᱫ ᱠᱚ᱾ ᱜᱟᱛᱮ ᱠᱚ, ᱱᱤᱛ ᱥᱚᱢᱚᱭ ᱨᱮ ᱟᱵᱚᱣᱟᱜ ᱚᱠᱟ ᱫᱚ ᱢᱟᱹᱡᱷᱤ ᱵᱮᱵᱚᱥᱛᱟ ᱢᱮᱱᱟᱜᱼᱟ, ᱯᱨᱚᱫᱷᱟᱱ ᱵᱮᱵᱚᱥᱛᱟ ᱢᱮᱱᱟᱜᱼᱟ, ᱚᱱᱟ ᱦᱚᱸ ᱫᱷᱤᱨᱮ ᱫᱷᱤᱨᱮ ᱟᱫᱚᱜ ᱠᱟᱜᱟᱨ ᱨᱮ ᱢᱮᱱᱟᱜᱼᱟ᱾ ᱵᱚᱭᱦᱟ ᱠᱚ, ᱫᱤᱥᱟᱹᱭᱟᱵᱚᱱ, ᱩᱭᱦᱟᱹᱨᱟᱵᱚᱱ, ᱠᱟᱹᱴᱤᱡ ᱠᱟᱹᱴᱤᱡ ᱡᱷᱚᱜᱽᱲᱟ ᱛᱮ ᱡᱟᱭᱡᱩᱜᱽ ᱦᱟᱹᱵᱤᱡ ᱟᱵᱚᱣᱟᱜ ᱚᱠᱟ ᱫᱩᱠ ᱠᱚᱥᱴᱚ ᱨᱮᱫᱚ ᱵᱚᱱ ᱜᱚᱲᱚ ᱡᱚᱱᱟᱜ ᱢᱟ᱾ ᱵᱟᱵᱚᱱ ᱢᱮᱱᱟ ᱯᱟᱹᱦᱤᱞ ᱱᱚᱝᱠᱟᱢ ᱨᱚᱲ ᱮᱫᱟ, ᱦᱟᱝᱠᱟᱢ ᱨᱚᱲ ᱮᱫᱟ, ᱢᱮᱱᱠᱷᱟᱱ ᱚᱱᱠᱟᱱ ᱥᱛᱷᱤᱛᱤ ᱦᱤᱡᱩᱜᱼᱟ, ᱚᱱᱠᱟᱱ ᱥᱛᱷᱤᱛᱤ ᱯᱟᱭᱫᱟᱜᱼᱟ, ᱩᱱ ᱡᱚᱠᱷᱮᱡ ᱫᱚᱵᱚᱱ ᱢᱤᱫ ᱢᱚᱛᱚᱜ ᱢᱟ᱾ ᱟᱵᱚ ᱥᱟᱱᱛᱟᱲ ᱦᱚᱯᱚᱱ ᱚᱱᱮ ᱚᱱᱟ ᱛᱮᱜᱮ ᱵᱟᱵᱚᱱ ᱫᱟᱲᱮᱭᱟᱜ ᱠᱟᱱᱟ᱾ ᱡᱟᱦᱟᱸ ᱛᱤᱨᱮᱜᱮ ᱠᱷᱟᱹᱯᱟᱹᱨᱤᱭᱟᱹᱜ ᱠᱟᱱᱟ ᱵᱚᱱ, ᱚᱱᱟ ᱩᱥᱟᱹᱫ ᱟᱥᱠᱮᱛ ᱨᱟᱹᱜᱤ ᱫᱚᱵᱚᱱ ᱫᱚᱦᱚᱭᱮᱫ ᱠᱟᱱᱟ᱾ ᱵᱚᱭᱦᱟ ᱛᱟᱞᱟ ᱨᱮᱦᱚᱸ ᱚᱱᱠᱟ ᱜᱮ᱾ ᱜᱟᱛᱮ ᱠᱚ, ᱚᱱᱟ ᱤᱭᱟᱹᱛᱮ ᱱᱤᱛᱚᱜ ᱟᱵᱚ ᱥᱟᱱᱛᱟᱲ ᱦᱚᱯᱚᱱ ᱟᱹᱫᱤᱵᱟᱹᱥᱤ ᱦᱮᱥᱮᱡ ᱥᱮᱠᱨᱮᱡ ᱫᱩᱞᱟᱹᱲ ᱫᱩᱯᱩᱞᱟᱹᱲ ᱛᱮᱵᱚᱱ ᱛᱟᱦᱮᱱ ᱢᱟ᱾ ᱛᱚᱵᱮ ᱟᱹᱱᱤᱡ ᱜᱮ ᱟᱵᱚᱣᱟᱜ ᱟᱹᱭᱫᱟᱹᱨᱤ ᱟᱹᱱ ᱠᱟᱹᱱᱩᱱ ᱟᱵᱚ ᱵᱚᱱ ᱵᱟᱧᱪᱟᱣ ᱫᱚᱦᱚ ᱫᱟᱲᱮᱭᱟᱜᱼᱟ᱾ ᱜᱟᱛᱮ ᱠᱚ, ᱱᱚᱣᱟ ᱵᱷᱤᱰᱤᱭᱳ ᱠᱞᱤᱯ ᱧᱮᱞ ᱛᱟᱵᱚᱱ ᱯᱮ᱾ ᱪᱟᱞᱟᱣᱮᱱ ᱵᱩᱫᱷᱵᱟᱨ ᱦᱤᱞᱳᱜ ᱧᱤᱫᱟᱹ, ᱚᱠᱟ ᱫᱚ 12 ᱛᱟᱹᱨᱤᱠᱷ ᱧᱤᱫᱟᱹ ᱛᱟᱦᱮᱸ ᱠᱟᱱᱟ, ᱟᱹᱞᱤᱧ ᱫᱚ ᱵᱟᱱᱟ ᱦᱚᱲ ᱟᱡ ᱜᱚ ᱛᱟᱹᱞᱤᱧ ᱯᱮᱲᱟ ᱦᱚᱲᱚᱜ ᱞᱤᱧ ᱪᱟᱞᱟᱣ ᱟᱠᱟᱱ ᱛᱟᱦᱮᱱᱟ᱾ ᱩᱱ ᱦᱤᱞᱳᱜ ᱧᱤᱫᱟᱹ 12 ᱵᱟᱡᱮ ᱠᱚ ᱦᱮᱡ ᱮᱱᱟ ᱟᱨ ᱧᱤᱫᱟᱹ ᱜᱤᱛᱤᱡ ᱡᱟᱹᱵᱤ ᱨᱮᱜᱮ ᱠᱚ ᱤᱫᱤ ᱠᱮᱫᱮᱭᱟ᱾ ᱤᱧ ᱵᱟᱵᱟ ᱛᱟᱹᱠᱤᱱ ᱠᱤᱱ ᱛᱟᱦᱮᱸ ᱠᱟᱱᱟ, ᱩᱱᱠᱤᱱ ᱦᱚᱸ ᱵᱟᱹᱠᱤᱱ ᱵᱩᱡᱷᱟᱹᱣ ᱞᱮᱫᱟ᱾ ᱪᱩᱯᱠᱮ ᱠᱚ ᱦᱮᱡ ᱮᱱᱟ, ᱪᱩᱯᱠᱮ ᱛᱮᱠᱚ ᱤᱫᱤ ᱠᱮᱫᱮᱭᱟ᱾ ᱠᱤᱰᱱᱮᱯ ᱞᱮᱠᱟ ᱯᱟᱲᱟᱣ ᱮᱱᱟ ᱛᱚ ᱵᱩᱡᱷᱟᱹᱣ ᱢᱟ, ᱜᱷᱟᱨᱚᱸᱡᱽ ᱨᱮᱱ ᱦᱚᱲ ᱦᱚᱸ ᱚᱠᱚᱭᱴᱟᱜ ᱦᱚᱸ ᱵᱟᱞᱮ ᱵᱩᱡᱷᱟᱹᱣ ᱫᱟᱲᱮᱭᱟᱫᱟ᱾ ᱵᱟᱨᱭᱟ ᱜᱟᱹᱰᱤ ᱛᱮᱠᱚ ᱦᱮᱡ ᱞᱮᱱᱟ, ᱯᱟᱹᱠᱩᱲ ᱱᱟᱜᱟᱨ ᱛᱷᱟᱱᱟ ᱯᱩᱞᱤᱥ᱾ ᱟᱪᱪᱷᱟ, ᱱᱚᱣᱟ ᱵᱟᱠᱚ ᱞᱟᱹᱭᱟᱫ ᱠᱤᱱᱟ ᱵᱚᱞᱮ ᱱᱩᱠᱤᱱ ᱚᱠᱚᱭ ᱵᱟᱹᱵᱩ ᱴᱩᱰᱩ ᱨᱮᱱ ᱟᱡ ᱞᱟᱹᱴᱩ ᱵᱟ, ᱟᱡ ᱞᱟᱹᱴᱩ ᱜᱚ, ᱱᱩᱠᱤᱱ ᱵᱟᱠᱚ ᱞᱟᱹᱭᱟᱫ ᱠᱤᱱᱟ? ᱚᱠᱚᱭ ᱦᱚᱸ ᱵᱟᱠᱚ ᱞᱟᱹᱭᱟᱫ ᱠᱚᱣᱟ᱾ ᱟᱨ ᱱᱤᱭᱟᱹ ᱟᱥᱯᱟᱥ ᱨᱮᱱ ᱦᱚᱲ ᱦᱚᱸ ᱵᱟᱠᱚ ᱵᱩᱡᱷᱟᱹᱣ ᱞᱮᱫᱟ᱾ ᱠᱷᱟᱹᱞᱤ ᱜᱟᱹᱰᱤ ᱠᱚ ᱧᱮᱞ ᱞᱮᱫᱟ ᱩᱰᱩᱝ ᱫᱩᱣᱟᱹᱨ ᱦᱚᱲ ᱵᱚᱞᱮ ᱯᱷᱟᱞᱱᱟ ᱚᱲᱟᱜ ᱨᱮ ᱯᱩᱞᱤᱥ ᱠᱚ ᱦᱮᱡ ᱞᱮᱱᱟ᱾ 3 ᱵᱟᱡᱟ ᱞᱟᱦᱟᱧ ᱵᱮᱨᱮᱫ ᱩᱰᱩᱠ ᱮᱱᱟ᱾ ᱩᱱ ᱡᱚᱠᱷᱟᱡ ᱤᱧ ᱧᱮᱞ ᱮᱫᱟ ᱜᱟᱹᱰᱤ ᱢᱮᱱᱟᱜ ᱛᱟᱭᱟ᱾ ᱚᱲᱟᱜ ᱤᱧ ᱵᱮᱸᱜᱮᱫ ᱟᱫᱟ, ᱚᱲᱟᱜ ᱢᱟ ᱠᱩᱞᱩᱯ ᱢᱮᱱᱟᱜᱼᱟ᱾ ᱛᱚᱵᱮ ᱦᱟᱱᱛᱮ ᱱᱟᱛᱮᱧ ᱧᱮᱞ ᱵᱟᱲᱟᱭᱮᱫᱟ, ᱛᱚᱵᱮ ᱠᱩᱞᱦᱤ ᱫᱩᱣᱟᱹᱨ ᱟᱹᱰᱤ ᱢᱟᱨᱟᱝ ᱡᱷᱤᱡ ᱢᱮᱱᱟᱜᱼᱟ᱾ ᱡᱷᱤᱡ ᱜᱮ ᱢᱮᱱᱟᱜᱼᱟ᱾ ᱟᱹᱰᱤ ᱢᱟᱨᱟᱝ ᱡᱷᱤᱡ ᱢᱮᱱᱟᱜᱼᱟ᱾ ᱟᱫᱚ ᱤᱱᱟᱹ ᱥᱚᱢᱚᱭ ᱨᱮ ᱱᱩᱭᱤᱧ ᱦᱚᱦᱚ ᱵᱮᱨᱮᱫ ᱠᱮᱫᱮᱭᱟ᱾ ᱟᱨ ᱢᱮᱛᱟᱭ ᱠᱟᱱᱟ, "ᱦᱟᱱᱮ ᱚᱲᱟᱜ ᱟᱹᱰᱤ ᱥᱤᱞᱯᱤᱧ ᱟᱹᱰᱤ ᱢᱟᱨᱟᱝ ᱡᱷᱤᱡ ᱜᱮᱭᱟ ᱟᱨ ᱦᱟᱱᱮ ᱚᱲᱟᱜ ᱢᱟ ᱠᱩᱞᱩᱯ ᱜᱮᱛᱟᱭ᱾ ᱟᱨ ᱜᱟᱹᱰᱤ ᱢᱮᱱᱟᱜ ᱜᱮᱭᱟ, ᱚᱠᱟᱛᱮ, ᱩᱠᱩᱨᱤᱡ ᱚᱠᱟᱛᱮ ᱪᱟᱞᱟᱣ ᱮᱱᱟ?" ᱵᱷᱤᱰᱤᱭᱳᱧ ᱟᱯᱞᱳᱰ ᱞᱮᱫᱟ ᱦᱚᱞᱟ ᱢᱟᱦᱫᱮᱨ, ᱟᱨ ᱚᱱᱟ ᱵᱷᱤᱰᱤᱭᱳ ᱨᱮ ᱟᱹᱰᱤ ᱟᱸᱴ ᱫᱩᱞᱟᱹᱲ ᱟᱨ ᱜᱚᱨᱚᱡᱽ ᱱᱚᱣᱟ ᱨᱮ ᱧᱮᱞ ᱧᱟᱢ ᱟᱠᱟᱱᱟ᱾ ᱵᱚᱭᱦᱟ ᱠᱚ, ᱚᱱᱟ ᱧᱮᱞ ᱠᱟᱛᱮ ᱜᱮ ᱟᱨ ᱟᱯᱮᱭᱟᱜ ᱠᱚᱢᱮᱱᱴ ᱧᱮᱞ ᱠᱟᱛᱮ ᱜᱮ ᱤᱧᱤᱧ ᱦᱟᱞᱟᱝ ᱨᱟᱠᱟᱵ ᱟᱠᱟᱫᱟ ᱟᱨ ᱚᱱᱟ ᱜᱮ ᱟᱯᱮ ᱛᱟᱞᱟᱨᱮ ᱱᱚᱣᱟ ᱵᱷᱤᱰᱤᱭᱳ ᱨᱮᱯᱮ ᱧᱮᱞ ᱧᱟᱢᱟ᱾ ᱜᱟᱛᱮ ᱠᱚ, ᱢᱟ ᱛᱚᱵᱮ ᱠᱚᱢᱮᱱᱴ ᱨᱮᱱᱟᱜ ᱚᱯᱤᱱᱤᱭᱚᱱ ᱤᱧ ᱦᱚᱸᱧ ᱮᱢᱚᱜ ᱛᱟᱵᱚᱱᱟ, ᱟᱯᱮ ᱦᱚᱸ ᱮᱢ ᱛᱟᱵᱚᱱ ᱯᱮ, ᱟᱨ ᱚᱠᱟᱴᱟᱜ ᱪᱮᱫ ᱠᱟᱱᱟ ᱵᱟᱝ ᱠᱟᱱᱟ ᱱᱚᱣᱟ ᱨᱮᱜᱮ ᱵᱚᱱ ᱵᱤᱪᱟᱹᱨ ᱢᱟ᱾ ᱜᱟᱛᱮ ᱠᱚ, ᱯᱟᱹᱦᱤᱞ ᱠᱚᱢᱮᱱᱴ ᱵᱚᱱ ᱧᱮᱞᱟ᱾ ᱞᱩᱲᱩ ᱥᱳᱱᱟ ᱫᱚᱨᱵᱟᱨ, साजिश के तहत फंसाया गया है, लेकिन सच्चाई को दबाया नहीं जा सकता है। बाबू टुडू को मजबूरन छोड़ना पड़ेगा, अन्यथा दंगाई हो सकता है। ᱜᱟᱛᱮ ᱠᱚ, ᱱᱚᱣᱟ ᱨᱮ ᱟᱯᱮᱭᱟᱜ ᱚᱯᱤᱱᱤᱭᱚᱱ ᱦᱚᱸ ᱠᱚᱢᱮᱱᱴ ᱵᱚᱠᱥ ᱨᱮ ᱮᱢ ᱛᱟᱵᱚᱱ ᱯᱮ᱾ साजिश के तहत इसको फंसाया गया है, लेकिन सच्चाई को दबाया नहीं जा सकता है। बाबू टुडू को मजबूरन छोड़ना पड़ेगा, अन्यथा दंगाई हो सकता है। सच है ब्रो। ᱱᱩᱭ ᱪᱷᱟᱰᱟᱣᱤ ᱦᱩᱭᱩᱜ ᱛᱟᱯᱮᱭᱟ᱾ ᱟᱨᱚᱡᱚᱜ ᱟᱹᱧ ᱯᱟᱸᱠᱩᱲ नगर पुलिस थाना, नगर पुलिस से निवेदन है कि आप लोग जल्द से जल्द बाबू टुडू को रिहा कीजिएगा, अन्यथा ये आदिवासी पूरा एकजुट होकर के चक्का जाम, रेल जाम और कितनों गाड़ी जा रही है झारखंड से, सब जाम होगा। ᱛᱚ ᱴᱷᱤᱠ, ᱟᱯᱮᱭᱟᱜ ᱚᱯᱤᱱᱤᱭᱚᱱ ᱦᱟᱸᱜ ᱮᱢ ᱛᱟᱵᱚᱱ ᱯᱮ᱾ ᱯᱟᱹᱦᱤᱞ ᱥᱮᱫ ᱩᱭᱦᱟᱹᱨ ᱢᱚᱱᱮ ᱠᱚᱢᱮᱱᱴ ᱠᱟᱫᱟᱭ, ये भी संथाली भाषा लिपि विरोधी के हाथों बिका हुआ था। अब जितने भी इसके विरोधी दोस्त हैं, क्या आप लोग भी जेल भरो आंदोलन कर इसका साथ दे सकते हो? क्या आप आगे आएंगे? ᱜᱟᱛᱮ ᱠᱚ, ᱯᱟᱹᱦᱤᱞᱟᱜ ᱫᱚ ᱟᱞᱚᱢ ᱫᱤᱥᱟᱹᱭᱟ᱾ ᱱᱚᱣᱟ ᱫᱚ ᱪᱤᱠᱤ ᱵᱤᱨᱳᱫᱷᱤ ᱠᱟᱱᱟ, ᱡᱟᱦᱟᱱᱟᱜ ᱜᱮ ᱥᱟᱯᱳᱨᱴᱟᱜ ᱠᱟᱱᱟ, ᱡᱟᱦᱟᱱᱟᱜ ᱜᱮ ᱪᱤᱠᱟᱹᱭᱮᱫ ᱠᱟᱱᱟ, ᱢᱮᱱᱠᱷᱟᱱ ᱱᱩᱭ ᱦᱚᱸ ᱡᱟᱹᱱᱤᱡ ᱢᱤᱫᱴᱮᱡ ᱪᱤᱠᱤ ᱫᱚ ᱵᱟᱭ ᱥᱟᱯᱳᱨᱴ ᱠᱟᱣᱫᱟ᱾ ᱱᱩᱭ ᱫᱚ ᱦᱚᱲᱟᱜ ᱚᱠᱟ ᱥᱟᱯᱳᱨᱴ ᱠᱟᱱᱟ, ᱚᱱᱟᱜᱮ ᱟᱭᱟᱜ ᱪᱮᱱᱮᱞ ᱨᱮᱭ ᱩᱫᱩᱜ ᱮ ᱠᱟᱱᱟ᱾ ᱜᱟᱛᱮ ᱠᱚ, ᱟᱢ ᱜᱮ ᱱᱚᱣᱟ ᱡᱟᱭᱜᱟ ᱨᱮᱢ ᱛᱟᱦᱮᱸ ᱞᱮᱱᱠᱷᱟᱱ ᱟᱢ ᱪᱮᱫ ᱮᱢ ᱪᱤᱠᱟ ᱠᱮᱭᱟ? ᱪᱮᱫ ᱩᱱᱤᱭᱟᱜ ᱠᱟᱛᱷᱟ ᱟᱢ ᱵᱟᱢ ᱟᱯᱞᱳᱰ ᱠᱮᱛᱟᱭᱟ? ᱩᱱᱤᱭᱟᱜ ᱠᱟᱛᱷᱟ ᱪᱮᱫ ᱟᱢ ᱵᱟᱢ ᱯᱨᱚᱪᱟᱨ ᱠᱮᱛᱟᱭᱟ? तो आप लोग इसका रिप्लाई जरूर दें। ᱞᱟᱦᱟ ᱥᱮᱫ ᱛᱟᱞᱟ ᱢᱩᱨᱢᱩᱭ ᱚᱞ ᱟᱠᱟᱫᱟ, ᱥᱟᱱᱛᱟᱲ ᱨᱮᱞᱤ ᱵᱚᱱ ᱦᱩᱭ ᱚᱪᱚᱭᱟ ᱵᱚᱭᱦᱟ, ᱡᱮ ᱟᱵᱚᱨᱮᱱ ᱵᱟᱹᱵᱩ ᱴᱩᱰᱩ ᱞᱟᱹᱜᱤᱫ ᱢᱤᱫ ᱢᱚᱛ ᱦᱩᱭᱩᱜᱼᱟ᱾ ᱟᱨ ᱡᱚᱦᱟᱨ ᱜᱮ ᱡᱚᱛᱚ ᱵᱚᱭᱦᱟ ᱠᱚ᱾ ᱛᱚ ᱟᱹᱰᱤ ᱢᱚᱡᱽ ᱠᱟᱛᱷᱟ, ᱥᱟᱱᱛᱟᱲ ᱨᱮᱞᱤ ᱵᱚᱱ ᱦᱩᱭ ᱦᱚᱪᱚᱭᱟ᱾ ᱤᱧ ᱦᱚᱧ ᱢᱮᱱᱮᱫ ᱠᱟᱱ ᱜᱮᱭᱟ, ᱟᱵᱚ ᱵᱚᱱ ᱢᱤᱫ ᱢᱚᱛᱚᱜᱼᱟ᱾ ᱱᱤᱛᱚᱜ ᱱᱚᱣᱟ ᱨᱤᱡᱮᱱ ᱵᱟᱵᱚᱱ ᱵᱩᱡᱷᱟᱹᱣ ᱠᱟᱫᱟ, ᱪᱮᱫ ᱨᱤᱡᱮᱱ ᱛᱮ ᱱᱟᱦᱟᱜ ᱱᱩᱭ ᱚᱠᱟᱴᱟᱜ ᱫᱷᱟᱨᱟ ᱪᱮᱫ ᱜᱟᱹᱞᱛᱤ ᱠᱟᱫᱟ, ᱩᱱᱟᱹᱜ ᱥᱚᱴᱷᱤᱠ ᱵᱟᱝ ᱵᱟᱰᱟᱭ ᱠᱟᱱᱟ᱾ ᱚᱱᱟ ᱤᱭᱟᱹᱛᱮ ᱚᱱᱟ ᱵᱚᱱ ᱵᱟᱰᱟᱭ ᱞᱟᱹᱜᱤᱫ ᱱᱟᱦᱟᱜ, ᱟᱨ ᱮᱸᱰᱮᱠᱷᱟᱱ ᱵᱚᱱ ᱞᱟᱦᱟ ᱥᱮᱱᱟᱜ ᱠᱟᱨᱣᱟᱭ ᱵᱚᱱ ᱠᱟᱹᱢᱤ ᱢᱟ᱾ ᱢᱩᱱᱥᱤ ᱴᱩᱰᱩᱭ ᱠᱚᱢᱮᱱᱴ ᱠᱟᱫᱟ, ᱟᱹᱰᱤ ᱟᱹᱰᱤ ᱥᱟᱨᱦᱟᱣ ᱫᱟ, ᱟᱹᱰᱤ ᱥᱟᱹᱨᱤ ᱠᱟᱛᱷᱟ ᱠᱟᱱᱟ᱾ ᱛᱤᱦᱤᱧ ᱡᱩᱫᱤ ᱵᱟᱹᱵᱩ ᱫᱷᱚᱱ ᱵᱟᱹᱵᱩ ᱜᱚᱲᱚᱣᱟᱭᱟ, ᱛᱚ ᱜᱟᱯᱟ ᱫᱤᱱ ᱟᱵᱚᱣᱟᱜ ᱟᱣᱟᱡᱽ ᱚᱠᱚᱭ ᱦᱚᱸ ᱵᱟᱠᱚ ᱨᱟᱠᱟᱵ ᱛᱟᱵᱚᱱᱟ᱾ ᱚᱱᱟᱛᱮ ᱡᱚᱛᱚ ᱦᱚᱲ ᱵᱚᱱ ᱥᱟᱯᱳᱨᱴ ᱢᱟ᱾ ᱥᱟᱹᱨᱤ ᱠᱟᱛᱷᱟ ᱜᱮ, ᱟᱹᱰᱤ ᱥᱟᱨᱦᱟᱣ ᱢᱩᱱᱥᱤ ᱴᱩᱰᱩ, ᱟᱹᱰᱤ ᱢᱚᱡᱽ ᱠᱟᱛᱷᱟᱢ ᱠᱚᱢᱮᱱᱴ ᱠᱟᱫᱟ᱾ ᱥᱟᱹᱨᱤᱜᱮ ᱡᱩᱫᱤ ᱛᱤᱦᱤᱧ ᱩᱱᱤ ᱵᱟᱵᱚᱱ ᱜᱚᱲᱚᱣᱟᱭ ᱠᱟᱱᱟ, ᱛᱚ ᱦᱤᱡᱩᱜ ᱠᱟᱱ ᱫᱤᱱ ᱨᱮ ᱚᱠᱚᱭ ᱦᱚᱸ ᱟᱵᱚᱣᱟᱜ ᱟᱣᱟᱡᱽ ᱵᱟᱠᱚ ᱩᱴᱷᱟᱹᱣᱟ᱾ ᱤᱧ ᱦᱚᱸ ᱵᱟᱹᱧ ᱩᱴᱷᱟᱹᱣᱟ, ᱪᱮᱫᱟᱜ ᱡᱮ ᱤᱧ ᱥᱟᱶᱛᱮ, ᱤᱧ ᱛᱟᱭᱚᱢ ᱨᱮ ᱚᱠᱚᱭ ᱜᱮ ᱵᱟᱹᱱᱩᱜ ᱠᱚᱣᱟ᱾ ᱚᱱᱟ ᱤᱭᱟᱹᱛᱮ ᱦᱟᱢᱮᱥᱟ ᱢᱩᱥᱠᱤᱞ ᱥᱚᱢᱚᱭ ᱨᱮ ᱡᱟᱦᱟᱸ ᱛᱮᱵᱚᱱ ᱞᱟᱹᱲᱦᱟᱹᱭ ᱡᱷᱚᱜᱽᱲᱟᱜ ᱨᱮᱦᱚᱸ, ᱮᱯᱮᱨ ᱦᱮᱸᱰᱮᱨᱚᱜ ᱨᱮᱦᱚᱸ ᱵᱚᱱ, ᱢᱮᱱᱠᱷᱟᱱ ᱮᱴᱟᱜ ᱡᱟᱹᱛᱤ, ᱮᱴᱟᱜ ᱥᱟᱥᱚᱱ ᱟᱵᱚ ᱛᱟᱞᱟ ᱨᱮᱠᱚ ᱡᱚᱨᱢᱚᱴ ᱠᱚ ᱛᱷᱚᱯᱟᱣ ᱟᱵᱚᱱᱟ, ᱩᱱ ᱨᱮᱫᱚ ᱵᱚᱱ ᱢᱤᱫ ᱢᱚᱛᱚᱜᱼᱟ ᱟᱨ ᱢᱤᱫ ᱢᱚᱛ ᱠᱟᱛᱮ ᱵᱚᱱ ᱟᱵᱚᱣᱟᱜ ᱛᱟᱠᱚᱛ ᱵᱚᱱ ᱫᱮᱠᱷᱟᱣ ᱢᱟ᱾ ᱞᱟᱦᱟᱱᱟᱜ ᱫᱚ ᱦᱤᱲᱤᱧ ᱠᱟᱜ ᱯᱮ, ᱛᱤᱦᱤᱧ ᱱᱚᱣᱟ ᱫᱚ ᱢᱤᱫ ᱢᱚᱛᱚᱜ ᱨᱮᱱᱟᱜ ᱠᱟᱛᱷᱟ ᱠᱟᱱᱟ᱾ ᱡᱩᱫᱤ ᱩᱱᱤ ᱛᱤᱦᱤᱧ ᱵᱟᱵᱚᱱ ᱜᱚᱲᱚᱣᱟᱭ ᱠᱟᱱᱟ, ᱜᱟᱯᱟ ᱫᱤᱱ ᱟᱵᱚᱣᱟᱜ ᱟᱣᱟᱡᱽ ᱚᱠᱚᱭ ᱦᱚᱸ ᱵᱟᱭ ᱩᱴᱷᱟᱹᱣᱟ᱾ ᱚᱠᱚᱭ ᱦᱚᱸ ᱵᱟᱝ, ᱟᱢ ᱦᱚᱸ ᱵᱟᱢ ᱩᱴᱷᱟᱹᱣᱟ᱾ ᱟᱢ ᱜᱮ ᱡᱩᱫᱤ ᱵᱟᱹᱧ ᱜᱚᱲᱚᱣᱟᱢ ᱠᱷᱟᱱ, ᱟᱢᱮᱢ ᱩᱴᱷᱟᱹᱣᱟ? ᱟᱢᱮᱢ ᱨᱚᱲᱟ? ᱮᱴᱟᱜ ᱦᱚᱲ ᱞᱟᱹᱜᱤᱫ ᱮᱢ ᱠᱟᱹᱢᱤᱭᱟ? ᱵᱟᱢ ᱠᱟᱹᱢᱤ ᱠᱮᱭᱟ᱾ ᱜᱩᱞᱟᱹᱡ ᱵᱟᱦᱟ ᱚᱯᱷᱤᱥᱤᱭᱟᱞ ᱠᱚᱢᱮᱱᱴ ᱠᱟᱫᱟᱭ, ᱫᱟᱫᱟ, ᱵᱟᱹᱵᱩ ᱴᱩᱰᱩ ᱛᱟᱹᱨᱩᱵ ᱵᱮᱱᱟᱣ ᱠᱟᱛᱮ ᱡᱮᱦᱮᱞ ᱠᱷᱚᱱᱮ ᱩᱰᱩᱠᱚᱜᱼᱟ᱾ ᱡᱚᱦᱟᱨ ᱟᱹᱫᱤᱵᱟᱹᱥᱤ, ᱡᱚᱦᱟᱨ ᱡᱷᱟᱲᱠᱷᱚᱸᱰ᱾ ᱛᱚ ᱟᱯᱮᱭᱟᱜ ᱳᱯᱤᱱᱤᱭᱚᱱ ᱦᱚᱸ ᱱᱚᱣᱟ ᱠᱚᱢᱮᱱᱴ ᱵᱚᱠᱥ ᱨᱮᱯᱮ ᱠᱚᱢᱮᱱᱴ ᱛᱟᱵᱚᱱᱟ᱾ ᱜᱩᱞᱟᱹᱵ ᱵᱟᱦᱟ ᱚᱯᱷᱤᱥᱤᱭᱟᱞ, ᱟᱹᱰᱤ ᱟᱹᱰᱤ ᱥᱟᱨᱦᱟᱣ ᱟᱢᱟᱜ ᱠᱚᱢᱮᱱᱴ ᱧᱮᱞ ᱠᱟᱛᱮ ᱥᱟᱹᱨᱤᱜᱮ, ᱟᱨ ᱵᱚᱰᱤ ᱫᱮᱠᱷᱟᱣ ᱠᱟᱫᱟ᱾ ᱛᱚ ᱥᱟᱹᱨᱤᱜᱮ ᱱᱩᱭ ᱡᱮᱦᱮᱞ ᱠᱷᱚᱱ ᱦᱮᱡ ᱠᱟᱛᱮ ᱥᱟᱹᱨᱤᱜᱮ ᱛᱟᱹᱨᱩᱵ ᱮ ᱵᱮᱱᱟᱜᱼᱟ, ᱥᱮ ᱛᱟᱹᱨᱩᱵ ᱵᱮᱱᱟᱣ ᱠᱟᱛᱮ ᱦᱤᱡᱩᱜᱼᱟ, ᱴᱟᱭᱜᱟᱨ ᱵᱮᱱᱟᱣ ᱠᱟᱛᱮ ᱦᱤᱡᱩᱜᱼᱟ᱾ ᱥᱮᱨᱢᱟ ᱵᱞᱚᱜ, ᱦᱟᱢ ᱩᱥᱠᱳ ᱥᱟᱛᱷ ᱫᱮᱝᱜᱮ, ᱠᱚᱢᱮᱱᱴ ᱠᱟᱫᱟᱭ ᱥᱮᱨᱢᱟ ᱵᱞᱚᱜ᱾ ᱟᱢ ᱦᱚᱸ ᱤᱧ ᱥᱮᱫ ᱠᱷᱚᱱ ᱟᱹᱰᱤ ᱟᱹᱰᱤ ᱥᱟᱨᱦᱟᱣ, ᱟᱨ ᱯᱩᱨᱟᱹ ᱱᱚᱣᱟ ᱯᱨᱚᱫᱤᱯ ᱥᱚᱨᱮᱱ ᱵᱞᱚᱜ ᱥᱮᱫ ᱠᱷᱚᱱ᱾ ᱢᱟᱱᱤᱠ ᱦᱟᱸᱥᱫᱟ ᱮ ᱠᱚᱢᱮᱱᱴ ᱠᱟᱫᱟ, ᱫᱟᱫᱟ, ᱟᱵᱚ ᱫᱚ ᱜᱚᱲᱚ ᱫᱚᱨᱠᱟᱨ ᱜᱮᱭᱟ᱾ ᱥᱟᱹᱨᱤ ᱠᱟᱛᱷᱟ ᱠᱟᱱᱟ᱾ ᱟᱵᱚ ᱛᱮᱦᱮᱧ ᱵᱟᱵᱚᱱ ᱜᱚᱲᱚᱣᱟᱭ ᱠᱷᱟᱡ, ᱡᱟᱦᱟᱸ ᱛᱤᱱᱟᱹᱜ ᱴᱟᱭᱜᱟᱨ ᱜᱮᱠᱚ ᱦᱤᱡᱩᱜᱼᱟ, ᱟᱣᱟᱡᱽ ᱵᱟᱠᱚ ᱩᱴᱷᱟᱹᱣᱟ᱾ ᱟᱫᱚ ᱥᱟᱹᱨᱤᱜᱮ, ᱥᱟᱹᱨᱤ ᱦᱚᱨᱛᱮ ᱡᱟᱦᱟᱸᱭ ᱟᱹᱭᱩᱨᱮᱫ ᱵᱚᱱᱟ, ᱥᱟᱹᱨᱤᱭᱟᱜ ᱠᱟᱛᱷᱟ ᱡᱟᱦᱟᱸᱭ ᱨᱚᱲ ᱮᱫᱟ, ᱟᱨ ᱩᱱᱤᱭᱟᱜ ᱱᱟᱥᱮᱭᱟᱜ ᱜᱟᱹᱞᱛᱤ ᱡᱩᱫᱤᱢ ᱥᱟᱵ ᱩᱨᱤᱡ ᱛᱟᱭᱟ, ᱛᱚᱵᱮ ᱫᱚ ᱟᱢ ᱜᱮ ᱵᱩᱡᱷᱟᱹᱣ ᱢᱮ᱾ ᱫᱤᱯᱚᱠ ᱢᱩᱨᱢᱩᱭ ᱚᱞ ᱟᱠᱟᱫᱟ, ᱵᱷᱩ ᱢᱟᱯᱷᱤᱭᱟ ᱠᱚᱱ ᱦᱮ? ᱫᱤᱠᱩ ᱡᱟᱹᱛᱤ? ᱥᱟᱱᱛᱟᱞ ᱠᱚ ᱰᱟᱨᱱᱟ ᱱᱟᱦᱤ ᱪᱟᱦᱤᱭᱮ, ᱰᱟᱴ ᱠᱮ ᱢᱩᱠᱟᱵᱞᱟ ᱠᱟᱨᱱᱟ ᱪᱟᱦᱤᱭᱮ ᱮᱠ ᱥᱟᱛᱷ᱾ ᱛᱚ ᱱᱩᱭ ᱫᱤᱯᱚᱠ ᱢᱩᱨᱢᱩ, ᱟᱢ ᱦᱚᱸ ᱱᱚᱣᱟ ᱯᱨᱚᱫᱤᱯ ᱥᱚᱨᱮᱱ ᱵᱞᱚᱜ ᱯᱷᱮᱢᱤᱞᱤ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱚᱣᱟ ᱟᱹᱰᱤ ᱥᱟᱹᱨᱤ ᱠᱟᱛᱷᱟ ᱢᱮᱱ ᱠᱮᱫᱟ, ᱵᱷᱩ ᱢᱟᱯᱷᱤᱭᱟ ᱠᱚᱱ ᱦᱮ? ᱫᱤᱠᱩ ᱡᱟᱹᱛᱤ? ᱥᱟᱱᱛᱟᱞ ᱠᱚ ᱰᱟᱨᱱᱟ ᱱᱟᱦᱤ ᱪᱟᱦᱤᱭᱮ, ᱰᱟᱴ ᱠᱮ ᱢᱩᱠᱟᱵᱞᱟ ᱠᱟᱨᱱᱟ ᱪᱟᱦᱤᱭᱮ᱾ ᱛᱚ ᱱᱚᱰᱮ ᱵᱚᱱ ᱧᱮᱞ ᱞᱮᱠᱷᱟᱱ ᱫᱤᱠᱩ ᱵᱚᱱ ᱫᱚᱥᱮᱫ ᱠᱚᱣᱟ᱾ ᱫᱤᱠᱩ ᱫᱚ ᱵᱟᱝ ᱠᱟᱱᱟ, ᱟᱵᱚ ᱥᱚᱢᱟᱡᱽ ᱨᱮ, ᱟᱵᱚ ᱟᱛᱳ ᱨᱮ, ᱟᱵᱚ ᱴᱚᱞᱟ ᱨᱮ ᱵᱷᱩ ᱢᱟᱯᱷᱤᱭᱟ ᱠᱚ ᱛᱟᱦᱮᱱ ᱠᱟᱱᱟ ᱟᱨ ᱫᱟᱞᱟᱞ ᱠᱚ ᱛᱟᱦᱮᱱ ᱠᱟᱱᱟ, ᱩᱱᱠᱩ ᱧᱮᱞ ᱴᱷᱤᱠ ᱦᱩᱭᱩᱜ ᱛᱟᱵᱚᱱᱟ᱾ ᱡᱟᱦᱟᱸᱭ ᱤᱧ ᱦᱚᱸ, ᱡᱮᱭᱥᱮ ᱤᱧ ᱦᱚᱸ ᱚᱱᱠᱟᱱ ᱪᱷᱮᱛᱨᱚ ᱨᱮ ᱢᱤᱱᱟᱹᱧᱟ, ᱡᱮ ᱵᱚᱞᱮ ᱤᱧ ᱵᱮᱲᱦᱟᱭ ᱛᱮ ᱚᱯᱨᱟᱫᱷᱤ ᱢᱮᱱᱟᱜ ᱠᱚᱣᱟ, ᱤᱧ ᱵᱮᱲᱦᱟᱭ ᱛᱮ ᱚᱯᱨᱟᱫᱷᱤ ᱢᱮᱱᱟᱜ ᱠᱚᱣᱟ᱾ ᱟᱨ ᱠᱟᱹᱢᱤᱭᱟᱢ ᱚᱠᱟ ᱴᱷᱮᱱ ᱠᱷᱚᱱ ᱥᱩᱨᱩᱭᱟ? ᱟᱢ ᱴᱷᱮᱱ ᱠᱷᱚᱱ ᱜᱮᱛᱚᱢ ᱮᱦᱚᱵᱟ᱾ ᱤᱧ ᱢᱤᱫᱴᱮᱡ ᱯᱟᱠᱩᱲ ᱥᱮᱱ ᱠᱟᱛᱮ ᱵᱟᱹᱧ ᱵᱟᱠᱣᱟᱥᱟ, ᱤᱧ ᱫᱩᱢᱠᱟ ᱥᱮᱱ ᱠᱟᱛᱮ ᱵᱟᱹᱧ ᱮᱴᱟᱜ ᱤᱭᱩᱴᱩᱵᱟᱨ ᱥᱮ ᱵᱞᱚᱜᱟᱨ ᱞᱮᱠᱟ ᱫᱚ, ᱢᱤᱰᱤᱭᱟ ᱞᱮᱠᱟ ᱫᱚ ᱚᱸᱰᱮ ᱵᱟᱡᱟᱨ ᱨᱮ ᱥᱮᱱ ᱠᱟᱛᱮ ᱥᱤᱨᱯᱮ ᱚᱸᱰᱮᱱᱟᱜ ᱦᱟᱣᱟ ᱡᱚᱢ ᱛᱮ, ᱚᱸᱰᱮᱱᱟᱜ ᱵᱩᱞᱩᱝ ᱡᱚᱢ ᱛᱮ ᱚᱱᱠᱟ ᱜᱤᱧ ᱵᱟᱠᱣᱟᱥᱟ᱾ ᱫᱷᱟᱨᱟᱛᱟᱞ ᱨᱮ ᱯᱟᱹᱦᱤᱞ ᱠᱟᱹᱢᱤ ᱢᱮ, ᱠᱟᱹᱢᱤᱭᱮᱫ ᱠᱟᱱ ᱠᱷᱟᱱ ᱡᱤᱨᱳ ᱥᱮ ᱦᱤᱨᱳ ᱛᱟᱠ ᱵᱟᱱᱚ᱾ ᱟᱨ ᱵᱟᱹᱵᱩ ᱴᱩᱰᱩ ᱚᱱᱟᱜᱮ ᱪᱤᱠᱟᱹᱣ ᱠᱟᱫᱟᱭ, ᱡᱤᱨᱳ ᱥᱮ ᱦᱤᱨᱳ ᱛᱟᱠᱮ ᱵᱟᱱᱟᱣ ᱠᱟᱱᱟ ᱱᱤᱛ᱾ ᱡᱤᱨᱳ ᱞᱮᱵᱮᱞ ᱠᱷᱚᱱ ᱩᱱᱤ ᱫᱮᱠᱷᱟᱣ ᱠᱟᱫᱟ, ᱟᱛᱳ ᱥᱮᱫ ᱨᱮᱱᱟᱜ ᱥᱚᱢᱚᱥᱥᱟ ᱫᱮᱠᱷᱟᱣ ᱠᱟᱫᱟ᱾ ᱩᱱᱤ ᱵᱟᱡᱟᱨ ᱨᱮᱱᱟᱜ ᱵᱟᱭ ᱫᱮᱠᱷᱟᱣ᱾ जितना अंग्रेजों ने गुलाम नहीं किया था, उतना ये लोग गुलाम बना रखे हैं। सही में है दोस्त, जितना अंग्रेजों ने गुलाम नहीं किए थे, उतना इस काल में, हम लोग के समय में ये लोकतंत्र में हम लोग अंग्रेजों के चंगुल में है जैसा लगता है। ᱫᱷᱟᱱ ᱦᱟᱸᱥᱫᱟᱜ ᱮ ᱠᱚᱢᱮᱱᱴ ᱠᱟᱫᱟ, नेता लोग अपना बेवकूफ़ी के कारण ही एक नया नेता पैदा करता है। बाबू टुडू, बधाई हो आपको, बड़ा नेता बनाने से कोई नहीं रोक सकता है। ᱛᱚ ᱛᱤᱱᱟᱹᱜ ᱦᱚᱲ ᱱᱩᱭ ᱱᱮᱛᱟ ᱧᱮᱧᱮᱞ ᱢᱚᱱᱮᱭᱟᱵᱚᱱ ᱠᱟᱱᱟ, ᱛᱚ ᱡᱟᱹᱨᱩᱲ ᱟᱯᱮᱭᱟᱜ ᱨᱟᱭ ᱯᱮ ᱠᱚᱢᱮᱱᱴ ᱛᱟᱵᱚᱱᱟ ᱱᱟᱦᱟᱜ᱾ ᱟᱨ ᱱᱩᱭ ᱪᱮᱫ ᱡᱮᱦᱮᱞ ᱠᱷᱚᱱ ᱱᱮᱛᱟ ᱵᱮᱱᱟᱣ ᱠᱟᱛᱮ ᱦᱤᱡᱩᱜᱼᱟ, ᱡᱟᱹᱨᱩᱲ ᱯᱮ ᱞᱟᱹᱭ ᱛᱟᱵᱚᱱᱟ᱾ ᱛᱚ ᱟᱯᱮ ᱦᱚᱸ ᱚᱯᱤᱱᱤᱭᱚᱱ ᱮᱢ ᱛᱟᱵᱚᱱ ᱯᱮ᱾ ᱟᱨ ᱢᱟ ᱛᱮᱦᱮᱧ ᱫᱚ ᱱᱤᱝᱠᱟ ᱜᱮ, ᱟᱨᱦᱚᱸ ᱵᱚᱱ ᱧᱟᱯᱟᱢᱟ ᱟᱜᱽᱞᱮ ᱵᱷᱤᱰᱤᱭᱳ ᱨᱮ᱾ ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱢᱟᱱᱚᱛ ᱥᱟᱞᱟᱜ ᱡᱚᱦᱟᱨ᱾